ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱤᱧ ᱱᱚᱝᱠᱟᱱ ᱢᱤᱫᱴᱟᱝ ᱥᱟᱛᱟᱢ ᱟᱯᱮ ᱠᱚᱴᱷᱮᱱ, ᱯᱟᱹᱴᱷᱩᱣᱟᱹ ᱠᱚᱴᱷᱮᱱ ᱤᱧ ᱥᱚᱫᱚᱨᱮᱫ ᱠᱟᱱᱟ, ᱡᱟᱦᱟᱸ ᱫᱚ ᱯᱟᱹᱴᱷᱩᱣᱟᱹ ᱠᱚᱣᱟᱜ ᱫᱚ ᱟᱹᱰᱤ ᱜᱮ ᱞᱟᱹᱠᱛᱤᱭᱟ, ᱟᱹᱰᱤ ᱜᱮ ᱵᱟᱰᱟᱭ ᱞᱟᱹᱠᱛᱤ ᱠᱟᱱᱟ᱾ ᱥᱟᱛᱟᱢ ᱨᱮᱭᱟᱜ ᱧᱩᱛᱩᱢ ᱫᱚ ᱤᱢᱯᱚᱨᱴᱮᱱᱴ ᱵᱩᱠᱥ, ᱢᱮᱱᱮᱫ ᱯᱚᱛᱚᱵ ᱨᱮᱭᱟᱜ ᱢᱚᱦᱚᱛ᱾ ᱟᱭᱢᱟ ᱚᱠᱛᱚ ᱡᱟᱦᱟᱸ ᱫᱚ ᱡᱮᱜᱮᱛ ᱵᱤᱫᱽᱫᱟᱹᱜᱟᱲ ᱠᱚᱨᱮ, ᱵᱤᱫᱽᱫᱟᱹᱜᱟᱲ ᱠᱚᱨᱮ, ᱢᱚᱦᱟ ᱵᱤᱫᱽᱫᱟᱹᱜᱟᱲ ᱠᱚᱨᱮ ᱠᱚ ᱯᱟᱲᱦᱟᱜ ᱠᱟᱱᱟ ᱩᱱᱠᱩ ᱯᱟᱹᱴᱷᱩᱣᱟᱹ ᱠᱚ ᱱᱚᱣᱟ ᱪᱮᱛᱟᱱ ᱨᱮ ᱠᱷᱟᱴᱚ ᱢᱟᱪᱷᱟ ᱠᱟᱹᱴᱤᱡ ᱜᱟᱞᱚᱪ ᱥᱮ ᱵᱟᱰᱟᱭ ᱞᱟᱹᱠᱛᱤ ᱠᱟᱱ ᱜᱮᱛᱟ ᱠᱚᱣᱟ᱾ ᱚᱱᱟᱛᱮ ᱱᱚᱣᱟ ᱤᱧ ᱱᱚᱝᱠᱟᱱ ᱢᱤᱫᱴᱮᱱ ᱥᱟᱛᱟᱢ ᱤᱧ ᱵᱟᱪᱷᱟᱣ ᱠᱮᱫᱟ ᱟᱯᱮ ᱴᱷᱮᱱ, ᱡᱟᱦᱟᱸ ᱫᱚ ᱯᱟᱹᱴᱷᱩᱣᱟᱹ ᱠᱚᱣᱟᱜ ᱫᱚ ᱟᱹᱰᱤ ᱞᱟᱹᱠᱛᱤᱭᱟᱱ ᱜᱮ ᱠᱟᱱᱟ᱾ ᱡᱟᱭᱦᱳᱠ, ᱱᱚᱣᱟ ᱥᱚᱨᱦᱟᱭ ᱞᱟᱥᱟᱲᱦᱮᱫ ᱛᱮ 2023 ᱨᱮᱭᱟᱜ ᱥᱮᱨᱢᱟ ᱨᱮᱭᱟᱜ ᱥᱚᱨᱦᱟᱭ ᱞᱟᱥᱟᱲᱦᱮᱫ ᱛᱮ ᱮᱛᱚᱦᱚᱵᱮᱫ ᱠᱟᱹᱱᱟᱹᱧ ᱯᱚᱛᱚᱵ ᱨᱮᱭᱟᱜ ᱢᱚᱦᱚᱛ᱾ ᱟᱵᱚ ᱡᱩᱫᱤ ᱥᱟᱱᱛᱟᱲ ᱥᱟᱶᱦᱮᱫ ᱨᱮᱭᱟᱜ ᱵᱟᱜᱽᱣᱟᱱ ᱥᱮᱫ ᱵᱚᱱ ᱧᱮᱞᱟ, ᱠᱚᱭᱚᱜᱟ, ᱛᱟᱦᱞᱮ ᱵᱚᱱ ᱧᱮᱞ ᱧᱟᱢᱟ ᱡᱮ ᱥᱟᱶᱦᱮᱫ ᱨᱮᱭᱟᱜ ᱵᱟᱜᱽᱣᱟᱱ ᱨᱮ ᱟᱹᱰᱤ ᱱᱟᱯᱟᱭ ᱱᱟᱯᱟᱭ ᱯᱚᱛᱚᱵ ᱵᱚᱦᱚᱜ ᱛᱩᱞ ᱠᱟᱛᱮ ᱫᱷᱟᱹᱨᱛᱤ ᱨᱮᱭᱟᱜ ᱪᱤᱛᱟᱹᱨ ᱠᱚ ᱡᱷᱟᱞᱠᱟᱣᱮᱫᱼᱟ᱾ ᱟᱨ ᱚᱱᱟ ᱠᱚᱛᱮ ᱜᱮ ᱯᱟᱞᱮᱱ ᱟᱵᱚᱣᱟᱜ ᱥᱟᱶᱦᱮᱫ, ᱥᱟᱱᱛᱟᱲᱤ ᱥᱟᱶᱦᱮᱫ ᱞᱟᱦᱟ ᱠᱷᱚᱱ ᱞᱟᱦᱟ ᱪᱟᱞᱟᱜ ᱠᱟᱱᱟ᱾ ᱛᱚ ᱯᱚᱛᱚᱵ ᱢᱟ ᱟᱹᱰᱤ ᱟᱭᱢᱟ ᱜᱮᱭᱟ᱾ ᱛᱮᱦᱮᱧ ᱫᱚ ᱱᱚᱝᱠᱟᱱ ᱢᱤᱫᱴᱮᱱ ᱯᱚᱛᱚᱵ ᱨᱮᱭᱟᱜ ᱢᱚᱦᱚᱛ ᱤᱧ ᱞᱟᱹᱭ ᱟᱵᱚᱱᱟ, ᱡᱟᱦᱟᱸ ᱫᱚ ᱮᱠᱵᱟᱨᱮ ᱯᱷᱮᱰᱟᱛ ᱥᱟᱱᱛᱟᱲᱤ ᱥᱟᱶᱦᱮᱫ ᱱᱮᱜᱮ ᱪᱟᱪᱚᱜ ᱠᱟᱱᱟ, ᱱᱮᱜᱮ ᱛᱟᱲᱟᱢ ᱞᱟᱹᱜᱤᱫᱚᱜ ᱠᱟᱱᱟᱭ᱾ ᱚᱱᱠᱟᱱ ᱚᱠᱛᱚ ᱨᱮᱭᱟᱜ ᱢᱤᱫᱴᱟᱝ ᱯᱚᱛᱚᱵ ᱧᱩᱛᱩᱢ, ᱡᱟᱦᱟᱸ ᱫᱚ ᱠᱷᱮᱨᱣᱟᱞ ᱵᱚᱝᱥᱚ ᱫᱷᱚᱨᱚᱢ ᱯᱩᱛᱷᱤ᱾ ᱟᱨ ᱱᱚᱣᱟ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮᱱ ᱜᱟᱹᱠᱷᱩᱲᱟᱱ ᱚᱱᱚᱞᱤᱭᱟᱹᱣᱟᱜ ᱧᱩᱛᱩᱢ ᱫᱚ ᱡᱟᱦᱟᱸᱭ ᱫᱚ ᱟᱨ ᱵᱟᱝ, ᱩᱱᱤ ᱫᱚ ᱢᱟᱹᱡᱷᱤ ᱨᱟᱢᱫᱟᱥ ᱴᱩᱰᱩ ᱨᱟᱹᱥᱠᱟᱹ᱾ ᱩᱱᱤᱭᱟᱜ ᱡᱤᱭᱚᱱᱤ ᱢᱮᱱᱫᱚ ᱱᱚᱰᱮ ᱫᱚ ᱢᱚᱱᱮᱭᱤᱧ ᱞᱟᱹᱠᱛᱤ ᱫᱚ ᱵᱟᱝ ᱠᱟᱱᱟ ᱯᱟᱞᱮᱱ᱾ ᱩᱱᱤᱭᱟᱜ ᱡᱟᱦᱟᱸ ᱯᱚᱛᱚᱵ ᱨᱮᱭᱟᱜ ᱢᱚᱦᱚᱛ, ᱚᱱᱟ ᱢᱚᱦᱚᱛ ᱠᱟᱛᱷᱟ ᱜᱮ ᱠᱷᱟᱴᱚ ᱢᱟᱪᱷᱟᱛᱮ ᱯᱟᱹᱴᱷᱩᱣᱟᱹ ᱴᱷᱮᱱᱤᱧ ᱥᱚᱫᱚᱨᱮᱫ ᱠᱟᱱᱟ᱾ ᱛᱚ ᱠᱷᱮᱨᱣᱟᱞ ᱵᱚᱝᱥᱚ ᱫᱷᱚᱨᱚᱢ ᱯᱚᱛᱚᱵ ᱨᱮᱫᱚ ᱡᱩᱫᱤ ᱚᱱᱟ ᱨᱮᱭᱟᱜ ᱢᱩᱬᱩᱫ ᱛᱮᱫ ᱵᱚᱱ ᱧᱮᱞᱟ, ᱛᱟᱦᱞᱮ ᱠᱷᱮᱨᱣᱟᱞ ᱵᱚᱝᱥᱚ ᱫᱷᱚᱨᱚᱢ ᱯᱩᱛᱷᱤ ᱛᱟᱞᱟ ᱛᱮᱫᱚ ᱵᱤᱱᱛᱤ ᱵᱟᱠᱷᱮᱲ ᱥᱮ ᱛᱮᱛᱮᱫ ᱥᱤᱨᱡᱚᱱ ᱨᱮᱭᱟᱜ ᱠᱟᱛᱷᱟ ᱥᱮ ᱯᱳᱨᱟᱱᱤᱠ ᱨᱮᱭᱟᱜ ᱠᱟᱛᱷᱟ ᱵᱚᱱ ᱵᱟᱰᱟᱭ ᱧᱟᱢᱟ᱾ ᱡᱮᱞᱮᱠᱟ ᱡᱚᱢᱥᱤᱢ ᱵᱤᱱᱛᱤ ᱨᱮᱭᱟᱜ ᱠᱟᱛᱷᱟ, ᱠᱟᱨᱟᱢ ᱵᱤᱱᱛᱤ ᱨᱮᱭᱟᱜ ᱠᱟᱛᱷᱟ, ᱠᱟᱨᱟᱢ ᱵᱤᱱᱛᱤ ᱨᱮ ᱚᱱᱮ ᱠᱟᱹᱨᱢᱩ ᱟᱨ ᱫᱷᱟᱨᱢᱩᱣᱟᱜ ᱠᱟᱛᱷᱟ, ᱱᱚᱜᱼᱚ ᱱᱚᱣᱟ ᱠᱟᱛᱷᱟ ᱠᱚ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮ ᱢᱮᱱᱟᱜᱼᱟ᱾ ᱥᱮᱫᱟᱭ ᱠᱟᱛᱷᱟ ᱠᱚᱦᱚᱸ ᱢᱮᱱᱟᱜᱼᱟ᱾ ᱚᱱᱟ ᱥᱟᱶ ᱥᱟᱶᱛᱮ ᱢᱟᱹᱱᱢᱤ ᱥᱤᱨᱡᱚᱱ, ᱫᱷᱟᱹᱨᱛᱤ ᱥᱤᱨᱡᱚᱱ ᱟᱨ ᱯᱟᱹᱨᱤᱥ ᱟᱨ ᱜᱟᱲ ᱠᱚ ᱨᱮᱭᱟᱜ ᱠᱟᱛᱷᱟ ᱦᱚᱸ, 12 ᱯᱟᱹᱨᱤᱥ ᱨᱮᱭᱟᱜ ᱠᱟᱛᱷᱟ ᱦᱚᱸ, ᱥᱮ ᱜᱟᱲ ᱠᱚ ᱪᱟᱹᱭ ᱪᱟᱢᱯᱟ, ᱪᱤᱨᱩ ᱱᱟᱜᱟᱲ, ᱵᱟᱫᱚᱞᱤ ᱜᱟᱲ ᱨᱮᱭᱟᱜ ᱠᱟᱛᱷᱟ, ᱢᱟᱱᱰᱤ ᱟᱨ ᱠᱤᱥᱠᱩ ᱠᱚᱣᱟᱜ, ᱠᱤᱥᱠᱩ ᱠᱚ ᱪᱮᱫᱟᱜ ᱵᱟᱝ ᱠᱚ ᱯᱮᱲᱟᱜᱼᱟ, ᱱᱚᱣᱟ ᱨᱮᱭᱟᱜ ᱠᱟᱛᱷᱟ, ᱴᱩᱰᱩ ᱵᱮᱥᱨᱟ ᱪᱮᱫᱟᱜ ᱵᱟᱝ ᱠᱚ ᱯᱮᱲᱟᱜᱼᱟ, ᱱᱚᱣᱟ ᱦᱚᱸᱵᱚᱱ ᱵᱟᱰᱟᱭ ᱫᱟᱲᱮᱭᱟᱜᱼᱟ ᱱᱚᱣᱟ ᱠᱷᱮᱨᱣᱟᱞ ᱵᱚᱝᱥᱚ ᱫᱷᱚᱨᱚᱢ ᱯᱩᱛᱷᱤ ᱠᱷᱚᱱ᱾ ᱠᱷᱟᱹᱞᱤ ᱱᱚᱣᱟ ᱥᱩᱢᱩᱝ ᱫᱚ ᱵᱟᱝ, ᱱᱚᱰᱮ ᱤᱧ ᱛᱮᱫ ᱛᱮ ᱡᱟᱦᱟᱸᱧ ᱟᱸᱜᱚᱪ ᱟᱠᱟᱫᱼᱟ, ᱠᱷᱮᱨᱣᱟᱞ ᱵᱚᱝᱥᱚ ᱫᱷᱚᱨᱚᱢ ᱯᱩᱛᱷᱤ ᱛᱟᱞᱟ ᱛᱮᱫᱚ ᱯᱮᱭᱟ ᱯᱤᱞᱟᱨ ᱥᱮ ᱯᱮᱭᱟ ᱢᱤᱫᱴᱟᱝ ᱡᱟᱦᱟᱸ ᱫᱚ ᱠᱷᱩᱱᱴᱤ, ᱢᱩᱫᱷᱩᱱ ᱠᱷᱩᱱᱴᱤ ᱞᱮᱠᱟ ᱯᱮᱭᱟ ᱠᱷᱩᱱᱴᱤ ᱱᱚᱰᱮ ᱥᱟᱵ ᱨᱟᱠᱟᱵ ᱟᱠᱟᱱᱟ᱾ ᱡᱩᱫᱤ ᱢᱤᱫᱴᱮᱱ ᱠᱷᱩᱱᱴᱤ ᱨᱮᱵᱚᱱ ᱫᱚᱦᱚᱭᱟ, ᱛᱟᱦᱞᱮ ᱦᱩᱭᱩᱜ ᱠᱟᱱᱟ ᱥᱟᱹᱲᱭᱟᱹᱨ ᱯᱟᱦᱴᱟ, ᱟᱨ ᱫᱚᱥᱟᱨ ᱨᱮᱫᱚ ᱞᱟᱹᱭ ᱜᱟᱱᱚᱜᱼᱟ ᱥᱟᱬᱮᱥ ᱯᱟᱦᱴᱟ, ᱟᱨ ᱛᱮᱥᱟᱨ ᱨᱮᱫᱚ ᱥᱟᱶᱦᱮᱫ ᱯᱟᱦᱴᱟ᱾ ᱥᱟᱹᱲᱭᱟᱹᱨ ᱢᱮᱱ ᱞᱮᱠᱷᱟᱱ ᱪᱮᱫ? ᱥᱟᱹᱲᱭᱟᱹᱨ ᱞᱟᱹᱭ ᱞᱮᱠᱷᱟᱱ ᱫᱚ ᱢᱟᱹᱱᱢᱤᱭᱟᱜ ᱚᱱᱟ ᱡᱤᱭᱚᱱ ᱨᱮᱭᱟᱜ ᱫᱚᱨᱥᱚᱱ ᱠᱟᱛᱷᱟ, ᱫᱚᱨᱥᱚᱱ ᱜᱟᱱᱰᱚᱱ ᱨᱮᱭᱟᱜ ᱠᱟᱛᱷᱟ ᱜᱮ ᱥᱟᱵ ᱨᱟᱠᱟᱵᱚᱜᱼᱟ᱾ ᱥᱟᱹᱲᱭᱟᱹᱨ ᱯᱟᱦᱴᱟ ᱨᱮᱵᱚᱱ ᱧᱮᱞᱟ ᱡᱮ ᱠᱷᱮᱨᱣᱟᱞ ᱵᱚᱝᱥᱚ ᱫᱷᱚᱨᱚᱢ ᱯᱩᱛᱷᱤ ᱛᱟᱞᱟ ᱛᱮᱫᱚ ᱥᱟᱹᱲᱭᱟᱹᱨ ᱤᱫᱤ ᱠᱟᱛᱮ ᱥᱮᱪᱮᱫ ᱵᱚᱱ ᱧᱟᱢᱟ᱾ ᱱᱚᱣᱟ ᱫᱚ ᱫᱤᱱᱟᱹᱢ ᱡᱤᱭᱚᱱ ᱨᱮᱭᱟᱜ ᱥᱮ ᱫᱤᱱᱟᱹᱢ ᱡᱤᱣᱤ ᱨᱮ ᱵᱷᱮᱫᱟᱣᱚᱜ ᱠᱟᱱᱟ ᱡᱟᱦᱟᱸ ᱠᱟᱛᱷᱟ ᱠᱚ, ᱡᱟᱦᱟᱸ ᱜᱷᱚᱴᱚᱱ ᱠᱚ᱾ ᱡᱮᱞᱮᱠᱟ ᱪᱮᱫ ᱢᱮᱱᱟᱜᱼᱟ ᱚᱸᱰᱮ ᱫᱚ? ᱡᱚᱢᱥᱤᱢ ᱵᱤᱱᱛᱤ ᱨᱮ, ᱢᱟᱹᱱᱢᱤ ᱟᱨ ᱫᱷᱟᱹᱨᱛᱤ ᱥᱤᱨᱡᱚᱱ ᱨᱮ, ᱡᱮᱞᱮᱠᱟ ᱜᱚᱴᱟ ᱫᱤᱥᱚᱢ ᱡᱚᱞᱚᱠᱠᱟᱨ ᱜᱮ ᱞᱟᱞᱮ ᱪᱟᱯᱮ ᱞᱮᱱᱟ᱾ ᱚᱱᱮ ᱟᱭᱢᱟ ᱠᱚᱣᱟᱜ ᱨᱟᱡᱽ, ᱟᱭᱢᱟ ᱤᱪᱟᱹᱜ ᱨᱟᱡᱽ, ᱟᱭᱢᱟ ᱨᱟᱡᱽ ᱠᱚᱣᱟᱜ ᱡᱩᱜᱩᱫ ᱫᱟᱲᱮᱛᱮ ᱱᱚᱣᱟ ᱫᱷᱟᱹᱨᱛᱤ ᱥᱤᱨᱡᱚᱱ ᱨᱮᱭᱟᱜ ᱠᱟᱛᱷᱟ, ᱤᱪᱟᱹᱜ ᱨᱟᱡᱽ, ᱠᱟᱴᱠᱚᱢ ᱨᱟᱡᱽ, ᱦᱟᱥᱟ ᱵᱟᱝ ᱠᱚ ᱨᱟᱠᱟᱵ ᱫᱟᱲᱮ ᱠᱟᱣᱫᱟ᱾ ᱫᱷᱟᱹᱨᱛᱤ ᱥᱤᱨᱡᱚᱱ ᱞᱟᱹᱜᱤᱫ ᱦᱟᱥᱟ ᱵᱟᱝ ᱠᱚ ᱨᱟᱠᱟᱵ ᱫᱟᱲᱮ ᱠᱟᱫ ᱨᱮ, ᱱᱚᱰᱮ ᱞᱮᱸᱰᱮᱫ ᱨᱟᱡᱽ ᱟᱨ ᱦᱚᱨᱚ ᱨᱟᱡᱽ ᱱᱩᱠᱤᱱᱟᱜ ᱡᱩᱢᱤᱫ ᱫᱟᱲᱮᱛᱮ ᱱᱚᱣᱟ ᱫᱷᱟᱹᱨᱛᱤ ᱥᱤᱨᱡᱚᱱ ᱟᱠᱟᱱᱟ᱾ ᱢᱮᱱᱫᱚ ᱱᱚᱰᱮ ᱡᱩᱢᱤᱫ ᱠᱟᱛᱮᱱᱟᱜ ᱡᱟᱦᱟᱱᱟᱜ ᱠᱟᱹᱢᱤ ᱥᱤᱜᱤᱞ ᱫᱟᱲᱮᱭᱟᱜᱼᱟ, ᱥᱮ ᱡᱩᱢᱤᱫ ᱠᱟᱛᱮᱱᱟᱜ ᱢᱤᱫᱴᱟᱝ ᱢᱩᱠᱟᱹᱢ ᱡᱟᱭᱜᱟ ᱨᱮᱵᱚᱱ ᱥᱮᱴᱮᱨ ᱫᱟᱲᱮᱭᱟᱜᱼᱟ, ᱱᱚᱣᱟ ᱨᱮᱱᱟᱜ ᱥᱟᱸᱫᱮᱥ ᱜᱮᱵᱚᱱ ᱧᱮᱞ ᱧᱟᱢᱟ ᱱᱚᱣᱟ ᱡᱚᱢᱥᱤᱢ ᱵᱤᱱᱛᱤ ᱥᱟᱹᱲᱭᱟᱹᱨ ᱯᱟᱦᱴᱟ ᱠᱷᱚᱱ᱾ ᱛᱚ ᱡᱩᱢᱤᱫ ᱨᱮᱭᱟᱜ ᱠᱟᱛᱷᱟ ᱜᱮ ᱠᱤᱱᱛᱩ ᱱᱚᱣᱟ ᱠᱷᱮᱨᱣᱟᱞ ᱵᱚᱝᱥᱚ ᱫᱷᱚᱨᱚᱢ ᱯᱩᱛᱷᱤ ᱥᱟᱹᱲᱭᱟᱹᱨ ᱯᱟᱦᱴᱟ ᱥᱮᱫ ᱛᱮᱭ ᱥᱟᱵ ᱨᱟᱠᱟᱵ ᱟᱠᱟᱫᱟ᱾ ᱫᱚᱥᱟᱨ ᱨᱮᱱᱟᱜ ᱡᱟᱦᱟᱸ ᱠᱷᱩᱱᱴᱤ ᱠᱟᱛᱷᱟᱧ ᱞᱟᱹᱭᱮᱫ ᱛᱟᱦᱮᱸᱫ, ᱚᱱᱟ ᱫᱚ ᱦᱩᱭᱩᱜ ᱠᱟᱱᱟ ᱥᱟᱬᱮᱥ ᱯᱟᱦᱴᱟ᱾ ᱠᱷᱮᱨᱣᱟᱞ ᱵᱚᱝᱥᱚ ᱫᱷᱚᱨᱚᱢ ᱯᱩᱛᱷᱤ ᱛᱟᱞᱟ ᱛᱮᱫᱚ ᱟᱵᱚ ᱫᱚ ᱥᱟᱬᱮᱥ ᱤᱫᱤ ᱠᱟᱛᱮ ᱟᱹᱭᱠᱟᱹᱣ ᱵᱚᱱ ᱧᱟᱢ ᱫᱟᱲᱮᱭᱟᱜᱼᱟ᱾ ᱡᱮᱞᱮᱠᱟ ᱚᱸᱰᱮ ᱵᱚᱱ ᱧᱮᱞᱟ, ᱚᱱᱮ ᱡᱮ ᱠᱟᱨᱟᱢ ᱵᱚᱸᱜᱟ ᱨᱮᱭᱟᱜ ᱠᱟᱛᱷᱟ, ᱠᱟᱨᱟᱢ ᱵᱤᱱᱛᱤ ᱨᱮᱭᱟᱜ ᱠᱟᱛᱷᱟ, ᱠᱟᱨᱟᱢ ᱵᱤᱱᱛᱤ ᱨᱮ ᱠᱟᱨᱢᱩ ᱟᱨ ᱫᱷᱟᱨᱢᱩᱣᱟᱜ ᱠᱟᱛᱷᱟ ᱢᱮᱱᱟᱜᱼᱟ᱾ ᱱᱩᱠᱤᱱ ᱠᱟᱨᱢᱩ ᱟᱨ ᱫᱷᱟᱨᱢᱩ ᱴᱷᱮᱱ ᱜᱮ ᱫᱟᱨᱮ ᱱᱟᱹᱲᱤ ᱠᱚ ᱨᱟᱜ ᱦᱚᱢᱚᱨ ᱞᱮᱫᱟ᱾ ᱫᱟᱨᱮ ᱱᱟᱹᱲᱤ ᱠᱚ ᱱᱩᱠᱤᱱ ᱴᱷᱮᱱ ᱜᱮ ᱟᱠᱚᱣᱟᱜ ᱫᱩᱠ ᱥᱩᱠ ᱠᱟᱨᱟᱢ ᱜᱚᱸᱥᱟᱭ ᱴᱷᱮᱱ ᱠᱚ ᱩᱱᱠᱤᱱ ᱛᱟᱞᱟ ᱛᱮᱠᱚ ᱥᱚᱫᱚᱨ ᱞᱮᱫᱟ᱾ ᱟᱨ ᱱᱚᱣᱟ ᱫᱚ ᱢᱤᱫᱴᱟᱝ ᱵᱤᱱᱛᱤ ᱨᱮᱭᱟᱜ, ᱠᱟᱨᱟᱢ ᱵᱤᱱᱛᱤ ᱨᱮᱭᱟᱜ ᱠᱟᱛᱷᱟ ᱢᱟ ᱦᱮᱸᱜᱮ, ᱢᱮᱱᱠᱷᱟᱱ ᱱᱚᱣᱟ ᱛᱟᱞᱟᱛᱮ ᱥᱟᱬᱮᱥ ᱨᱮᱭᱟᱜ ᱠᱟᱛᱷᱟ ᱫᱚ ᱠᱟᱱᱟ ᱱᱚᱣᱟ ᱜᱮ, ᱡᱮ ᱢᱟᱹᱱᱢᱤ ᱡᱤᱵᱽᱼᱡᱤᱭᱟᱹᱞᱤ, ᱫᱟᱨᱮ ᱱᱟᱹᱲᱤ ᱡᱩᱫᱤ ᱵᱟᱠᱚ ᱫᱮᱵᱟ ᱥᱮᱵᱟᱣᱟᱜᱼᱟ, ᱵᱟᱠᱚ ᱟᱯᱱᱟᱨᱟ, ᱛᱟᱦᱞᱮ ᱱᱚᱣᱟ ᱫᱷᱩᱲᱤ ᱫᱷᱟᱹᱨᱛᱤ ᱢᱟᱞᱚᱴ ᱩᱛᱟᱹᱨᱚᱜᱼᱟ᱾ ᱚᱱᱟᱛᱮ ᱟᱵᱚᱨᱮᱱ ᱥᱟᱱᱛᱟᱲ ᱦᱚᱲ ᱠᱚᱫᱚ ᱥᱟᱬᱮᱥ ᱥᱟᱝ ᱟᱹᱰᱤ ᱛᱩᱯᱩᱞᱩᱡ ᱠᱟᱛᱮ, ᱢᱟᱱᱮ ᱛᱩᱞᱩᱡ ᱠᱟᱛᱮ, ᱥᱟᱬᱮᱥ ᱨᱮᱭᱟᱜ ᱠᱟᱛᱷᱟ ᱵᱟᱰᱟᱭ ᱠᱟᱛᱮ ᱵᱚᱸᱜᱟ ᱵᱩᱨᱩ ᱫᱚ ᱯᱟᱞᱮᱱ ᱚᱱᱟ ᱫᱟᱨᱮ ᱵᱩᱴᱟᱹ ᱨᱮᱠᱚ ᱵᱚᱸᱜᱟ ᱞᱮᱫᱼᱟ᱾ ᱵᱟᱰᱟᱭ ᱞᱮᱫ ᱛᱟᱦᱮᱸᱫ ᱟᱠᱚ, ᱵᱚᱸᱜᱟ ᱫᱚ ᱫᱟᱨᱮ ᱨᱮᱭᱟᱜ ᱟᱨ ᱢᱤᱫᱴᱟᱝ ᱨᱩᱯ ᱜᱮ ᱠᱟᱱᱟ᱾ ᱪᱮᱫ ᱞᱮᱠᱟᱨᱮ? ᱠᱟᱹᱴᱤᱡ ᱪᱩᱞᱩᱝ ᱡᱩᱫᱤ ᱵᱤᱪᱷᱱᱟᱹᱣ ᱠᱟᱛᱮ ᱵᱚᱱ ᱵᱟᱰᱟᱭ ᱧᱮᱞᱟ, ᱛᱟᱦᱞᱮ ᱵᱚᱱ ᱧᱮᱞᱟ ᱡᱮ ᱫᱟᱨᱮ ᱫᱚ ᱟᱵᱚ ᱚᱱᱟ ᱦᱚᱭᱮ ᱮᱢᱟᱵᱚᱱ ᱠᱟᱱᱟ, ᱥᱟᱦᱮᱫ ᱮ ᱮᱢᱟᱵᱚᱱ ᱠᱟᱱᱟ᱾ ᱟᱨ ᱚᱱᱟ ᱥᱟᱦᱮᱫ ᱛᱮᱜᱮ ᱟᱵᱚ ᱫᱷᱩᱲᱤ ᱫᱷᱟᱹᱨᱛᱤ ᱯᱩᱨᱤ ᱨᱮᱱ ᱡᱤᱵᱽ ᱡᱤᱭᱟᱹᱞᱤ ᱢᱟᱹᱱᱢᱤ ᱠᱚ ᱟᱵᱚ ᱱᱤᱛ ᱵᱟᱧᱪᱟᱣ ᱢᱮᱱᱟᱜ ᱵᱚᱱᱟ᱾ ᱫᱟᱨᱮ ᱯᱟᱞᱟ ᱵᱟᱝ ᱛᱟᱦᱮᱸ ᱞᱮᱱᱠᱷᱟᱱ ᱛᱟᱦᱚᱞᱮ ᱟᱵᱚ ᱱᱚᱣᱟ ᱫᱷᱩᱲᱤ ᱫᱷᱟᱹᱨᱛᱤ ᱨᱮᱱ ᱥᱟᱱᱟᱢ ᱜᱮᱠᱚ ᱢᱟᱞᱚᱴ ᱩᱛᱟᱹᱨᱚᱜᱼᱟ᱾ ᱚᱱᱟᱛᱮ ᱥᱟᱱᱛᱟᱲ ᱦᱚᱲ ᱠᱚᱫᱚ ᱡᱟᱹᱱᱤᱡ ᱠᱷᱟᱱ ᱚᱱᱟᱛᱮ ᱢᱩᱨᱛᱤ ᱯᱩᱡᱟᱹ ᱥᱮ ᱢᱩᱨᱛᱤ ᱵᱚᱸᱜᱟ ᱵᱩᱨᱩ ᱫᱚ ᱵᱟᱹᱱᱩᱜ ᱟᱱᱟᱝ, ᱫᱟᱨᱮ ᱞᱟᱛᱟᱨ ᱨᱮᱜᱮ ᱵᱚᱱ ᱵᱚᱸᱜᱟ ᱵᱩᱨᱩᱜ ᱠᱟᱱᱟ᱾ ᱱᱚᱣᱟ ᱫᱚ ᱢᱤᱫᱴᱟᱝ ᱥᱟᱬᱮᱥ ᱯᱟᱦᱴᱟ ᱨᱮᱭᱟᱜ ᱦᱚᱨᱮ ᱩᱫᱩᱜ ᱟᱠᱟᱫᱟ, ᱚᱱᱟ ᱠᱷᱮᱨᱣᱟᱞ ᱵᱚᱝᱥᱚ ᱫᱷᱚᱨᱚᱢ ᱯᱩᱛᱷᱤ ᱠᱷᱚᱱ ᱵᱚᱱ ᱵᱟᱲᱟᱭ ᱫᱟᱲᱮᱭᱟᱜᱼᱟ᱾ ᱛᱚ, ᱛᱮᱥᱟᱨ ᱨᱮᱭᱟᱜ ᱡᱟᱦᱟᱸ ᱠᱷᱩᱱᱴᱤ ᱠᱟᱛᱷᱟᱧ ᱞᱟᱹᱭᱫᱟ, ᱚᱱᱟ ᱫᱚ ᱦᱩᱭᱩᱜ ᱠᱟᱱᱟ ᱥᱟᱶᱦᱮᱫ ᱯᱟᱦᱴᱟ᱾ ᱛᱚ, ᱱᱚᱰᱮ ᱟᱨ ᱠᱟᱹᱴᱤᱡ ᱤᱧ ᱞᱟᱹᱭᱟ, ᱡᱟᱦᱟᱸ ᱚᱱᱮ ᱡᱮ ᱥᱟᱹᱨᱤ ᱠᱟᱛᱷᱟ ᱫᱚ ᱱᱚᱣᱟ ᱠᱟᱱᱟ ᱡᱮ ᱫᱟᱨᱮ ᱱᱟᱹᱲᱤ ᱠᱷᱟᱱ ᱜᱮ ᱟᱵᱚ ᱥᱟᱶᱦᱮᱫ ᱥᱮ ᱚᱠᱥᱤᱡᱮᱱ ᱞᱮᱠᱟᱱ ᱡᱟᱦᱟᱸ ᱫᱩᱨᱤᱵᱽ ᱵᱚᱱ ᱧᱟᱢᱮᱫ, ᱟᱨ ᱚᱱᱟ ᱛᱮᱜᱮ ᱟᱵᱚ ᱫᱚ, ᱢᱟᱹᱱᱢᱤ ᱠᱚᱫᱚ ᱫᱟᱨᱮ ᱫᱚ ᱵᱚᱸᱜᱟ ᱨᱮᱭᱟᱜ ᱟᱨ ᱢᱤᱫᱴᱟᱝ ᱨᱩᱯ ᱜᱮᱠᱚ ᱢᱚᱱᱮ ᱟᱠᱟᱫ ᱛᱮ ᱫᱟᱨᱮ ᱨᱮᱜᱮ ᱠᱚ ᱵᱚᱸᱜᱟᱣᱟᱜ ᱠᱟᱱᱟ᱾ ᱛᱮᱥᱟᱨ ᱨᱮᱭᱟᱜ ᱨᱩᱯ ᱡᱟᱦᱟᱸᱧ ᱞᱟᱹᱭᱮᱫ ᱛᱟᱦᱮᱱᱟ, ᱚᱱᱟ ᱫᱚ ᱦᱩᱭᱩᱜ ᱠᱟᱱᱟ, ᱯᱟᱦᱴᱟ ᱡᱟᱦᱟᱸᱧ ᱞᱟᱹᱭᱮᱫ ᱛᱟᱦᱮᱱᱟ, ᱚᱱᱟ ᱫᱚ ᱦᱩᱭᱩᱜ ᱠᱟᱱᱟ ᱥᱟᱶᱦᱮᱫ ᱯᱟᱦᱴᱟ᱾ ᱠᱷᱮᱨᱣᱟᱞ ᱵᱚᱝᱥᱚ ᱫᱷᱚᱨᱚᱢ ᱯᱩᱛᱷᱤ ᱛᱟᱞᱟ ᱛᱮᱫᱚ ᱜᱟᱹᱦᱤᱨ ᱠᱷᱚᱱ ᱜᱟᱹᱦᱤᱨ ᱟᱹᱨᱤ ᱚᱱᱚᱝ ᱜᱚᱱᱚᱝᱟᱱ ᱠᱟᱱ ᱢᱮᱱᱛᱮ ᱵᱚᱱ ᱢᱮᱱ ᱫᱟᱲᱮᱭᱟᱜᱼᱟ᱾ ᱱᱚᱣᱟ ᱨᱮᱫᱚ ᱚᱱᱚᱬᱦᱮ ᱢᱮᱱᱟᱜᱼᱟ, ᱠᱟᱹᱦᱱᱤ ᱢᱮᱱᱟᱜᱼᱟ, ᱥᱟᱱᱟᱢ ᱞᱮᱠᱟᱱ ᱥᱟᱶᱦᱮᱫ ᱰᱟᱹᱨ ᱨᱮᱭᱟᱜ ᱥᱟᱞ ᱢᱮᱥᱟᱞ ᱢᱤᱫᱴᱟᱝ ᱛᱚᱨᱟᱣ ᱨᱟᱠᱟᱵ ᱟᱠᱟᱱᱟ, ᱥᱟᱞ ᱢᱮᱥᱟᱞ ᱟᱛᱮ᱾ ᱱᱚᱰᱮ ᱢᱤᱫᱴᱟᱝ ᱡᱟᱭᱜᱟ ᱨᱮ ᱚᱱᱚᱲᱤᱭᱟᱹ ᱵᱟ ᱚᱱᱚᱞᱤᱭᱟᱹ ᱴᱩᱰᱩ ᱜᱚᱢᱠᱮ ᱢᱮᱱᱮᱜᱼᱟᱭ ᱡᱮ, "ᱥᱮᱫᱟᱭ ᱨᱮᱜᱮ ᱦᱳ, ᱥᱮᱫᱟᱭ ᱨᱮᱜᱮ ᱦᱳ ᱢᱟᱨᱟᱝ ᱵᱩᱨᱩ ᱦᱳ, ᱟᱵᱚᱱ ᱜᱮᱫᱚ ᱦᱳ ᱢᱮᱛᱟᱜ ᱵᱚᱱ ᱦᱳ, ᱠᱷᱮᱨᱣᱟᱞ ᱵᱚᱝᱥᱚ ᱦᱚᱲ ᱡᱷᱚᱛᱚ ᱜᱮᱫᱚ ᱱᱟᱦᱮᱞ ᱠᱟᱨᱦᱟ ᱛᱟᱯᱮ ᱛᱚᱣᱟ ᱛᱟᱵᱮᱱ, ᱜᱟᱹᱭ ᱠᱟᱰᱟ ᱢᱤᱦᱩ ᱢᱮᱨᱚᱢ ᱦᱳ, ᱱᱩᱠᱩ ᱜᱮ ᱛᱟᱯᱮ ᱥᱚᱱᱟ ᱨᱩᱯᱟᱹ ᱫᱚ᱾" ᱱᱚᱰᱮ ᱥᱟᱶᱦᱮᱫ ᱨᱮᱭᱟᱜ ᱠᱟᱛᱷᱟ ᱪᱮᱫᱟᱜ ᱮ ᱞᱟᱹᱭᱫᱟ ᱱᱚᱰᱮ? ᱡᱮ ᱢᱟᱹᱱᱢᱤ, ᱟᱵᱚᱨᱮᱱ ᱥᱟᱱᱛᱟᱲ ᱦᱚᱲ ᱠᱚᱫᱚ ᱟᱹᱰᱤ ᱥᱚᱦᱚᱡ ᱥᱚᱨᱚᱞ ᱦᱚᱲ ᱠᱟᱱᱟ ᱵᱚᱱ᱾ ᱦᱟᱱᱮ ᱥᱮᱛᱟᱜ ᱠᱷᱚᱱ ᱚᱠᱟᱛᱮ ᱵᱩᱰᱷᱤᱢ ᱪᱟᱞᱟᱜ ᱠᱟᱱᱟ, ᱜᱚᱦᱚᱲ ᱛᱚᱨᱟ ᱠᱟᱹᱧ ᱢᱮ ᱠᱷᱚᱱ ᱟᱹᱭᱩᱵ ᱫᱷᱟᱹᱨᱤᱡ, ᱥᱤᱸᱜᱟᱹᱲ ᱦᱟᱹᱵᱤᱡ ᱟᱵᱚ ᱫᱚ ᱱᱟᱞᱦᱟ ᱛᱩᱢᱟᱹᱞ ᱠᱟᱛᱮ, ᱥᱟᱱᱛᱟᱲ ᱦᱚᱲ ᱠᱚᱫᱚ ᱱᱟᱞᱦᱟ ᱛᱩᱢᱟᱹᱞ ᱠᱟᱛᱮ ᱠᱚ ᱡᱚᱢᱟ᱾ ᱟᱨ ᱚᱱᱟ ᱱᱟᱞᱦᱟ ᱛᱩᱢᱟᱹᱞ ᱚᱠᱛᱚ ᱨᱮᱭᱟᱜ ᱡᱟᱜᱮ ᱢᱮᱫ ᱛᱮᱠᱚ ᱧᱮᱞ ᱟᱠᱟᱫ, ᱵᱟᱰᱟᱭ ᱟᱠᱟᱫ, ᱚᱱᱟᱜᱮ ᱟᱹᱭᱩᱵ ᱵᱮᱲᱟ ᱠᱩᱫᱩᱢ ᱠᱟᱹᱦᱱᱤ ᱛᱟᱞᱟᱛᱮ ᱟᱨ ᱚᱱᱟ ᱡᱚᱡᱚ ᱵᱩᱴᱟᱹ ᱟᱠᱷᱲᱟ ᱨᱮᱭᱟᱜ ᱞᱟᱜᱽᱬᱮ ᱥᱮᱨᱮᱧ ᱮᱱᱮᱡ ᱛᱮ ᱫᱤᱱ ᱠᱚ ᱠᱷᱟᱢᱟᱣᱮᱫᱼᱟ, ᱞᱟᱸᱜᱟ ᱠᱚ ᱞᱟᱲᱮᱡᱟ᱾ ᱛᱚ ᱥᱤᱨᱡᱚᱱ ᱛᱚᱨᱟ ᱨᱮ ᱢᱟᱨᱟᱝ ᱵᱩᱨᱩ ᱞᱟᱹᱭ ᱠᱟᱛᱮ ᱥᱟᱱᱟᱢ ᱠᱷᱮᱨᱣᱟᱞ ᱵᱚᱝᱥᱚ ᱦᱚᱲ ᱠᱚ ᱡᱮ ᱟᱵᱚ ᱫᱚ ᱢᱟᱨᱟᱝ ᱵᱩᱨᱩ ᱫᱚ ᱵᱟᱝ ᱵᱚᱱ ᱫᱮᱭᱟ ᱫᱟᱲᱮᱭᱟᱭᱟ, ᱢᱟᱨᱟᱝ ᱵᱩᱨᱩ ᱢᱮᱱᱟᱭ ᱛᱮᱜᱮ ᱟᱵᱚ ᱫᱚ ᱵᱟᱧᱪᱟᱣ ᱢᱮᱱᱟᱜ ᱵᱚᱱᱟ᱾ ᱱᱟᱦᱮᱞ ᱠᱟᱲᱵᱟ ᱵᱚᱱ ᱠᱮᱴᱮᱡ ᱞᱮᱠᱷᱟᱱ ᱛᱚᱣᱟ ᱫᱟᱦᱮ ᱵᱚᱱ ᱧᱟᱢᱟ, ᱛᱚᱣᱟ ᱫᱟᱦᱮ ᱵᱚᱱ ᱧᱩᱭᱟ᱾ ᱚᱱᱠᱟᱜᱮ ᱢᱤᱦᱩ ᱢᱮᱨᱚᱢ ᱵᱚᱱ ᱵᱟᱹᱰ ᱞᱮᱠᱚ ᱠᱷᱟᱱ ᱥᱚᱱᱟ ᱨᱩᱯᱟᱹ ᱵᱚᱱ ᱦᱚᱨᱚᱜ ᱫᱟᱲᱮᱭᱟᱜᱼᱟ᱾ ᱚᱱᱟᱛᱮ ᱟᱵᱚᱨᱮᱱ ᱫᱚ ᱢᱤᱦᱩ ᱢᱮᱨᱚᱢ ᱜᱮ ᱥᱚᱱᱟ ᱨᱩᱯᱟᱹ ᱫᱚ᱾ ᱠᱷᱮᱨᱣᱟᱞ ᱵᱚᱝᱥᱚ ᱫᱷᱚᱨᱚᱢ ᱯᱩᱛᱷᱤ ᱫᱚ ᱢᱩᱬᱩᱫ ᱨᱮ ᱚᱱᱚᱬᱦᱮ ᱦᱚᱸ ᱢᱤᱫ ᱞᱮᱠᱟᱱᱟᱜ ᱠᱟᱱᱟ, ᱚᱱᱚᱬᱦᱮ ᱨᱮᱦᱚᱸ ᱢᱤᱫ ᱞᱮᱠᱟ ᱢᱮᱱᱟᱜᱼᱟ᱾ ᱮᱱ ᱨᱮᱦᱚᱸ ᱱᱚᱣᱟ ᱨᱮᱫᱚ ᱱᱟᱥᱮᱜᱟᱱ ᱠᱟᱹᱛᱷᱱᱤ ᱥᱟᱶᱦᱮᱫ ᱦᱚᱸ ᱥᱟᱞ ᱢᱮᱥᱟᱞ ᱢᱮᱥᱟ ᱟᱠᱟᱱᱟ, ᱵᱤᱱᱛᱤ ᱠᱟᱛᱷᱟ ᱠᱚᱦᱚᱸ ᱢᱮᱱᱟᱜᱼᱟ᱾ ᱥᱟᱹᱨᱤᱜᱮ ᱱᱚᱣᱟ ᱫᱚ ᱢᱤᱫᱴᱟᱝ ᱥᱟᱱᱛᱟᱲᱤ ᱜᱟᱹᱛᱷᱱᱤ ᱥᱟᱶᱦᱮᱫ ᱨᱮᱭᱟᱜ ᱢᱤᱫᱴᱟᱝ ᱛᱷᱟᱯᱚᱱ ᱫᱷᱤᱨᱤ ᱥᱮ ᱢᱟᱭᱤᱞᱥᱴᱳᱱ ᱦᱚᱸᱵᱚᱱ ᱢᱮᱱ ᱫᱟᱲᱮᱭᱟᱜᱼᱟ᱾ ᱢᱤᱥᱚᱱᱟᱨᱤ ᱠᱚᱣᱟᱜ ᱡᱩᱜᱽ ᱨᱮ, ᱢᱤᱥᱚᱱᱟᱨᱤ ᱠᱚᱣᱟᱜ ᱡᱩᱜᱽ ᱛᱟᱭᱚᱢ ᱛᱟᱭᱚᱢ ᱛᱮᱜᱮ, ᱢᱤᱥᱚᱱᱟᱨᱤ ᱠᱚᱣᱟᱜ ᱚᱞ ᱛᱟᱭᱚᱢ ᱛᱟᱭᱚᱢ ᱛᱮᱜᱮ ᱚᱱᱚᱞᱤᱭᱟᱹ ᱫᱚ ᱜᱟᱹᱦᱤᱨ ᱦᱮᱞᱮᱠ ᱛᱟᱦᱮᱸ ᱠᱟᱱ ᱛᱟᱭ ᱛᱮ ᱢᱟᱹᱡᱷᱤ ᱨᱟᱢᱫᱟᱥ ᱴᱩᱰᱩ ᱨᱟᱹᱥᱠᱟᱹ ᱫᱚ ᱱᱚᱜᱼᱚ ᱱᱚᱣᱟ ᱯᱚᱛᱚᱵ ᱠᱷᱮᱨᱣᱟᱞ ᱵᱚᱝᱥᱚ 1894 ᱥᱟᱞ ᱨᱮ, ᱱᱚᱣᱟ 1894 ᱥᱟᱞ ᱨᱮ ᱚᱞ ᱩᱛᱟᱹᱨ ᱞᱮᱫ ᱛᱟᱦᱮᱸᱫᱼᱟ᱾ ᱱᱚᱣᱟ ᱨᱮᱫᱚ ᱥᱟᱱᱛᱟᱲᱤ ᱞᱟᱭᱼᱞᱟᱠᱪᱟᱨ ᱤᱫᱤ ᱠᱟᱛᱮ ᱥᱟᱶᱦᱮᱫ ᱨᱮᱭᱟᱜ ᱟᱭᱢᱟ ᱫᱩᱨᱤᱵ ᱠᱚᱜᱮ ᱧᱮᱞ ᱧᱟᱢᱚᱜᱼᱟ᱾ ᱚᱱᱟᱛᱮ ᱞᱟᱹᱭ ᱜᱟᱱᱚᱜᱼᱟ, ᱥᱟᱱᱛᱟᱲᱤ ᱥᱟᱶᱦᱮᱫ, ᱥᱟᱱᱛᱟᱲᱤ ᱯᱚᱛᱚᱵ ᱨᱮ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮᱭᱟᱜ ᱟᱨ ᱢᱤᱫᱴᱟᱝ ᱯᱟᱦᱴᱟ ᱫᱚ ᱠᱟᱱᱟ ᱥᱟᱶᱦᱮᱫ ᱯᱟᱦᱴᱟ᱾ ᱡᱩᱫᱤ ᱟᱵᱚ ᱥᱟᱱᱟᱢ ᱥᱮᱫ ᱛᱮᱵᱚᱱ ᱧᱮᱞᱟ ᱡᱮ ᱱᱚᱣᱟ ᱯᱩᱛᱷᱤ ᱪᱷᱟᱸᱫᱟ ᱜᱟᱵᱟᱱ ᱫᱚ ᱱᱚᱝᱠᱟᱱ ᱜᱟᱵᱟᱱ ᱛᱮ ᱢᱮᱱᱟᱜᱼᱟ ᱡᱮ ᱟᱫᱷᱟᱱ ᱟᱫᱷᱟᱱ ᱦᱚᱲ ᱫᱚᱠᱚ ᱢᱚᱱᱮᱭᱟ ᱱᱚᱣᱟ ᱯᱩᱛᱷᱤ ᱫᱚ ᱮᱛᱚᱦᱚᱵ 1897 ᱥᱟᱞ ᱠᱷᱚᱱ 1902 ᱥᱟᱞ ᱵᱷᱤᱛᱨᱤ ᱨᱮ ᱪᱷᱟᱯᱟ ᱞᱮᱱᱟ᱾ ᱢᱮᱱᱠᱷᱟᱱ ᱱᱚᱣᱟ ᱯᱩᱛᱷᱤ ᱫᱚ 1894 ᱥᱟᱞ ᱨᱮᱜᱮ ᱪᱷᱟᱯᱟ ᱟᱠᱟᱱᱟ᱾ ᱢᱩᱪᱟᱹᱫ ᱨᱮ ᱱᱚᱣᱟ ᱜᱤᱧ ᱢᱮᱱᱟ, ᱟᱭᱢᱟ ᱯᱚᱛᱚᱵ ᱨᱮᱭᱟᱜ ᱡᱮᱞᱮᱠᱟ ᱜᱩᱱᱟᱜᱩᱱ ᱥᱮ ᱜᱩᱨᱩᱛᱛᱚ ᱥᱮ ᱢᱚᱦᱚᱛ ᱢᱮᱱᱟᱜᱼᱟ, ᱚᱱᱠᱟᱜᱮ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮᱭᱟᱜ ᱢᱚᱦᱚᱛᱛᱚ ᱫᱚ ᱥᱮ ᱜᱩᱱᱟᱜᱩᱱ ᱫᱚ ᱥᱟᱱᱛᱟᱲᱤ ᱥᱟᱶᱦᱮᱫ ᱨᱮ ᱟᱹᱰᱤ ᱛᱮᱫ ᱜᱮ ᱩᱥᱩᱞ ᱵᱩᱨᱩ ᱞᱮᱠᱟ ᱛᱮᱸᱜᱳ ᱟᱠᱟᱱᱟ ᱟᱨ ᱡᱟᱭᱡᱩᱜᱽ ᱨᱤᱦᱤᱴ ᱟᱠᱟ ᱜᱮ ᱛᱟᱦᱮᱱᱟ᱾ ᱱᱮᱜᱼᱮ ᱱᱤᱭᱟᱹ ᱢᱮᱱ ᱠᱟᱛᱮ ᱜᱮ ᱛᱮᱦᱮᱧᱟᱜ ᱦᱩᱰᱤᱧ ᱢᱟᱪᱷᱟ ᱜᱟᱞᱚᱪ, ᱡᱟᱦᱟᱸ ᱫᱚ ᱯᱚᱛᱚᱵ ᱨᱮᱭᱟᱜ ᱜᱩᱨᱩᱛᱛᱚ ᱥᱮ ᱯᱚᱛᱚᱵ ᱨᱮᱭᱟᱜ ᱢᱚᱦᱚᱛᱛᱚ, ᱢᱤᱫᱴᱮᱱ ᱯᱚᱛᱚᱵ ᱨᱮᱭᱟᱜ ᱢᱚᱦᱚᱛᱛᱚ ᱞᱮᱠᱟᱛᱮ ᱱᱚᱰᱮ ᱤᱧ ᱠᱷᱮᱨᱣᱟᱞ ᱵᱚᱝᱥᱚ ᱫᱷᱚᱨᱚᱢ ᱯᱩᱛᱷᱤ ᱛᱮᱦᱮᱧᱤᱧ ᱞᱟᱹᱭ ᱥᱚᱫᱚᱨᱟᱫ ᱵᱚᱱᱟ᱾ ᱛᱟᱭᱚᱢ ᱫᱟᱨᱟᱢ ᱟᱭᱢᱟ ᱯᱚᱛᱚᱵ ᱠᱚᱨᱮᱱᱟᱜ ᱱᱚᱝᱠᱟᱱ ᱢᱚᱦᱚᱛᱛᱚᱧ ᱞᱟᱹᱭ ᱟᱵᱚᱱᱟ᱾ ᱥᱟᱱᱟᱢ ᱠᱚᱜᱮ ᱡᱚᱦᱟᱨ᱾ ᱛᱮᱦᱮᱧᱟᱜ ᱜᱟᱞᱚᱪ ᱫᱚ ᱱᱚᱰᱮ ᱜᱤᱧ ᱢᱩᱪᱟᱹᱫ ᱠᱮᱫᱟ᱾